ᱡᱚᱦᱟᱨ ᱜᱮ ᱥᱟᱱᱟᱢ ᱠᱚ᱾ ᱢᱚᱴᱟᱢᱩᱴᱤ ᱟᱭᱢᱟ ᱫᱤᱱ ᱞᱟᱦᱟ ᱨᱮᱜᱮ ᱢᱤᱫᱴᱟᱝ ᱵᱷᱤᱰᱤᱭᱳ ᱤᱧ ᱵᱮᱱᱟᱣ ᱞᱮᱫ ᱛᱟᱵᱚᱱᱟ, ᱡᱟᱦᱟᱸ ᱫᱚ ᱟᱥᱟᱢ ᱫᱤᱥᱚᱢ ᱨᱤᱱᱤᱡ ᱢᱤᱫᱴᱮᱡ ᱟᱵᱚᱭᱤᱡ ᱥᱟᱱᱛᱟᱲ ᱢᱤᱫ ᱜᱚᱜᱚ ᱜᱮ ᱟᱫ ᱞᱮᱱᱟ, ᱡᱟᱦᱟᱸ ᱩᱢᱮᱨ ᱛᱟᱭ ᱫᱚ ᱢᱚᱴᱟᱢᱩᱴᱤ 60 ᱯᱞᱟᱥ ᱜᱟᱱ᱾ ᱟᱫᱚ ᱦᱤᱡᱩᱜ ᱠᱟᱱ ᱛᱟᱦᱮᱱᱟ ᱟᱡᱤᱡ ᱡᱟᱶᱟᱭ ᱜᱚᱢᱠᱮ ᱥᱟᱞᱟᱜ, ᱡᱟᱦᱟᱸ ᱫᱚ ᱟᱡᱟᱜ ᱦᱚᱯᱚᱱ ᱮᱨᱟᱛᱟᱜ ᱚᱲᱟᱜ, ᱢᱟᱱᱮ ᱫᱚ ᱡᱟᱦᱟᱸ ᱨᱮᱫᱚᱭ ᱵᱟᱯᱞᱟ ᱟᱠᱟᱫᱮ ᱥᱮ ᱡᱟᱶᱟᱭ ᱟᱠᱟᱫᱮ ᱱᱟᱦᱟᱜ ᱱᱚᱣᱟ ᱵᱮᱝᱜᱚᱞ ᱫᱤᱥᱚᱢ ᱨᱮᱭᱟᱜ ᱜᱮ ᱢᱩᱨᱥᱤᱫᱟᱵᱟᱫᱽ ᱨᱮ᱾ ᱛᱚ ᱡᱟᱶᱟᱭ ᱜᱚᱢᱠᱮ ᱥᱟᱞᱟᱜ ᱜᱮ ᱱᱟᱦᱟᱜ ᱩᱱᱤ ᱫᱚ ᱟᱥᱟᱢ ᱫᱤᱥᱚᱢ ᱠᱷᱚᱱᱟᱜ ᱟᱵᱚ ᱱᱚᱣᱟ ᱵᱮᱝᱜᱚᱞ ᱛᱮ ᱦᱤᱡᱩᱜ ᱠᱟᱱ ᱛᱟᱦᱮᱱᱚᱜᱼᱟ᱾ ᱟᱫᱚ ᱦᱤᱡᱩᱜ ᱚᱠᱛᱚ ᱨᱮ ᱢᱟᱞᱫᱟ ᱥᱴᱮᱥᱚᱱ ᱨᱮᱠᱤᱱ ᱯᱷᱮᱰ ᱞᱮᱱᱟ᱾ ᱢᱟᱞᱫᱟ ᱥᱴᱮᱥᱚᱱ ᱨᱮ ᱯᱷᱮᱰ ᱠᱟᱛᱮ ᱮᱴᱟᱜ ᱴᱨᱮᱱ ᱠᱤᱱ ᱥᱟᱵ ᱠᱤᱱ ᱢᱮᱱ ᱞᱮᱜᱼᱟ᱾ ᱛᱚ ᱤᱱ ᱚᱠᱛᱚ ᱨᱮ ᱮᱛᱚ ᱵᱷᱤᱲ ᱛᱟᱦᱮᱸ ᱠᱟᱱᱟ ᱴᱨᱮᱱ ᱨᱮ ᱡᱮ ᱡᱟᱶᱟᱭ ᱜᱚᱢᱠᱮ ᱫᱚ ᱦᱟᱸᱜ ᱴᱨᱮᱱ ᱨᱮᱭ ᱫᱮᱡ ᱞᱮᱱᱟ, ᱢᱮᱱᱠᱷᱟᱱ ᱱᱩᱭ ᱡᱟᱦᱟᱸ ᱦᱟᱸᱜ ᱜᱚᱜᱚ ᱦᱚᱲ ᱦᱟᱱᱦᱟᱨ ᱛᱮᱫ ᱛᱟᱭ ᱦᱚᱸ, ᱩᱱᱤ ᱦᱚᱸᱭ ᱫᱮᱡ ᱞᱮᱫᱮ ᱜᱮᱭᱟ᱾ ᱟᱫᱚᱭ ᱢᱮᱛᱟᱫᱮ ᱛᱟᱦᱮᱱᱚᱜᱼᱟ ᱡᱮ ᱴᱨᱮᱱ ᱨᱮᱞᱟᱝ ᱫᱮᱡᱚᱜᱼᱟ, ᱟᱨ ᱴᱨᱮᱱ ᱨᱮ ᱫᱮᱡ ᱴᱷᱤᱠ ᱠᱟᱛᱮ ᱜᱮ ᱦᱟᱸᱜ ᱡᱟᱦᱟᱸ ᱞᱮᱠᱟ ᱡᱟᱭᱜᱟ ᱠᱚᱞᱟᱝ ᱧᱟᱢ ᱞᱮᱠᱷᱟᱡ, ᱥᱤᱴ ᱠᱚᱞᱟᱝ ᱧᱟᱢ ᱞᱮᱠᱷᱟᱡ ᱞᱟᱝ ᱫᱩᱲᱩᱵᱼᱟ, ᱟᱨ ᱵᱟᱝᱠᱷᱟᱱ ᱫᱚ ᱤᱱᱠᱟ ᱜᱮ ᱪᱟᱞᱟᱣ ᱦᱩᱭᱩᱜᱼᱟ᱾ ᱢᱮᱱᱠᱷᱟᱱ ᱡᱚᱠᱷᱚᱱ ᱦᱟᱸᱜ ᱱᱩᱭ ᱡᱟᱶᱟᱭ ᱜᱚᱢᱠᱮ ᱫᱚ ᱦᱟᱸᱜ ᱢᱩᱨᱥᱤᱫᱟᱵᱟᱫᱽ ᱨᱮ ᱯᱷᱮᱰ ᱱᱟ, ᱟᱡᱤᱢᱜᱚᱸᱡᱽ ᱨᱮ, ᱢᱮᱱᱠᱷᱟᱱ ᱱᱩᱭ ᱡᱟᱦᱟᱸ ᱟᱡᱤᱡ ᱦᱟᱱᱦᱟᱨ ᱛᱮ ᱩᱱᱤ ᱫᱚ ᱦᱟᱸᱜ ᱵᱟᱭ ᱯᱷᱮᱰ ᱞᱮᱱᱟ᱾ ᱟᱫᱚᱭ ᱥᱮᱸᱫᱽᱨᱟ ᱠᱮᱫᱮᱭᱟ, ᱠᱷᱩᱵ ᱡᱳᱨᱮ ᱥᱮᱸᱫᱽᱨᱟ ᱠᱮᱫᱮᱭᱟ, ᱛᱚᱞᱟᱥ ᱠᱮᱫᱮᱭᱟ, ᱵᱟᱭ ᱧᱟᱢ ᱞᱮᱫᱮᱭᱟ ᱜᱚᱴᱟ ᱥᱴᱮᱥᱚᱱ ᱜᱮ᱾ ᱟᱨ ᱢᱚᱴᱟᱢᱩᱴᱤ 7-8 ᱫᱤᱱ ᱫᱷᱟᱹᱵᱤᱡ ᱠᱷᱩᱵ ᱡᱳᱨᱮ ᱛᱚᱞᱟᱥ ᱞᱮᱫᱮᱭᱟ ᱜᱚᱴᱟ ᱴᱟᱺᱰᱤ ᱜᱮ᱾ ᱟᱫᱚ ᱚᱠᱟ ᱠᱷᱚᱱᱟᱜ ᱪᱚᱝ ᱤᱧᱟᱹᱜ ᱱᱟᱢᱵᱟᱨ ᱦᱟᱸᱜ ᱮ ᱧᱟᱢ ᱞᱮᱫᱟ ᱟᱨ ᱵᱷᱤᱰᱤᱭᱳᱭ ᱵᱮᱱᱟᱣ ᱦᱚᱪᱚ ᱞᱤᱫᱤᱧᱟ ᱡᱮ ᱟᱡᱤᱡ ᱱᱚᱝᱠᱟ ᱦᱟᱱᱦᱟᱨ ᱛᱮ ᱟᱫ ᱠᱟᱱᱟ, ᱟᱹᱰᱤ ᱫᱤᱱ ᱠᱷᱚᱡ ᱜᱮ ᱵᱟᱭ ᱧᱟᱢᱮ ᱠᱟᱱᱟ, ᱜᱚᱴᱟ ᱴᱟᱺᱰᱤ ᱥᱮᱸᱫᱽᱨᱟᱭᱮᱫᱮ ᱠᱟᱱᱟ᱾ ᱟᱨ ᱥᱟᱹᱨᱤᱜᱮ ᱡᱚᱛᱚ ᱦᱚᱲ ᱜᱮ ᱟᱹᱰᱤ ᱴᱮᱱᱥᱮᱱ ᱨᱮᱠᱚ ᱛᱟᱦᱮᱸ ᱠᱟᱱᱟ, ᱰᱤᱯᱨᱮᱥᱚᱱ ᱨᱮᱠᱚ ᱛᱟᱦᱮᱸ ᱠᱟᱱᱟ᱾ ᱢᱮᱱᱠᱷᱟᱱ ᱜᱟᱛᱮ ᱠᱚ, ᱤᱧᱟᱹᱜ ᱱᱚᱣᱟ ᱵᱷᱤᱰᱤᱭᱳ ᱧᱮᱞ ᱠᱟᱛᱮ ᱱᱩᱭ ᱜᱚᱜᱚ ᱫᱚ ᱡᱟᱦᱟᱸᱭ ᱟᱫ ᱞᱮᱱ, ᱩᱱᱤ ᱫᱚ ᱦᱟᱸᱜ ᱢᱟᱞᱫᱟ ᱨᱮᱜᱮ ᱛᱟᱦᱮᱸ ᱠᱟᱱᱟ, ᱢᱤᱫᱴᱟᱝ ᱥᱟᱱᱛᱟᱲ ᱟᱹᱛᱩ ᱨᱮᱜᱮ᱾ ᱟᱫᱚ ᱵᱷᱤᱰᱤᱭᱳ ᱠᱚ ᱧᱮᱞ ᱠᱮᱜᱼᱟ ᱠᱚ, ᱧᱮᱞ ᱠᱟᱛᱮ ᱦᱟᱸᱜ ᱮᱢ ᱱᱟᱢᱵᱟᱨ ᱛᱟᱦᱮᱸ ᱠᱟᱱᱟ ᱮᱢ, ᱚᱱᱟ ᱱᱟᱢᱵᱟᱨ ᱨᱮᱠᱚ ᱯᱷᱳᱱ ᱠᱮᱜᱼᱟ ᱠᱚ᱾ ᱦᱚᱸᱜᱼᱚᱭ ᱱᱟ ᱥᱠᱨᱤᱱᱥᱚᱴ ᱯᱮ ᱧᱮᱞᱮᱫ ᱠᱟᱱᱟ, ᱱᱩᱭᱴᱟᱜ ᱵᱚᱭᱦᱟ ᱜᱮ ᱦᱟᱸᱜ ᱧᱮᱞ ᱞᱮᱜᱼᱟ ᱤᱧᱟᱹᱜ ᱵᱷᱤᱰᱤᱭᱳ᱾ ᱟᱨ ᱫᱚ ᱚᱱᱟ ᱱᱟᱢᱵᱟᱨ ᱨᱮ ᱯᱷᱳᱱ ᱠᱟᱛᱮ ᱞᱟᱹᱭᱟᱫ ᱠᱚᱣᱟ ᱡᱮ ᱟᱯᱮ ᱨᱮᱱ ᱱᱩᱭ ᱱᱚᱰᱮ ᱢᱮᱱᱟᱭ ᱠᱟᱫᱮᱭᱟ᱾ ᱛᱚ ᱜᱟᱛᱮ ᱠᱚ, ᱩᱱᱤ ᱫᱚ ᱦᱚᱞᱟ ᱜᱮ ᱧᱟᱢ ᱦᱩᱭᱱᱟ᱾ ᱟᱨ ᱥᱟᱹᱨᱤ ᱜᱟᱛᱮ ᱠᱚ, ᱟᱹᱰᱤ ᱨᱟᱹᱥᱠᱟᱹ ᱜᱤᱧ ᱵᱩᱡᱷᱟᱹᱣᱮᱫ ᱠᱟᱱᱟ᱾ ᱵᱮᱥ ᱟᱭᱢᱟ ᱫᱤᱱ ᱠᱷᱚᱱᱟᱜ ᱜᱮ ᱤᱧ ᱵᱷᱤᱰᱤᱭᱳ ᱱᱚᱝᱠᱟᱱᱟᱜ ᱤᱧ ᱵᱮᱱᱟᱣ ᱟᱹᱜᱩᱭᱮᱫᱟ ᱡᱮ ᱟᱵᱚ ᱠᱚ ᱟᱭᱢᱟ ᱱᱚᱝᱠᱟ ᱠᱚ ᱟᱫᱚᱜ ᱠᱟᱱᱟ, ᱢᱮᱱᱠᱷᱟᱱ ᱧᱟᱢ ᱦᱚᱸᱠᱚ ᱧᱟᱢᱚᱜ ᱠᱟᱱᱟ, ᱚᱱᱟ ᱨᱮᱱᱟᱜ ᱟᱯᱰᱮᱴ ᱦᱚᱸᱧ ᱮᱢᱟ ᱟᱹᱜᱩ ᱟᱵᱚᱱ ᱠᱟᱱᱟ᱾ ᱟᱫᱚ ᱱᱩᱭ ᱜᱚᱜᱚ ᱦᱚᱸ ᱟᱹᱰᱤ ᱫᱤᱱ ᱧᱚᱜ ᱨᱮᱜᱮ ᱟᱫ ᱞᱮᱱᱟ, ᱟᱫᱚ ᱨᱤᱥᱮᱱᱴᱞᱤ ᱦᱚᱞᱟᱭ ᱧᱟᱢ ᱟᱠᱟᱱᱟ᱾ ᱤᱧ ᱦᱚᱸ ᱥᱟᱹᱨᱤᱜᱮ ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ, ᱵᱟᱝᱢᱟ ᱤᱧᱟᱹᱜ ᱵᱷᱤᱰᱤᱭᱳ ᱠᱟᱹᱢᱤ ᱨᱮ ᱞᱟᱜᱟᱜ ᱠᱟᱱᱟ᱾ ᱟᱨ ᱡᱟᱦᱟᱸᱭ ᱡᱟᱦᱟᱱᱟᱜ ᱜᱮᱠᱚ ᱢᱮᱱᱮᱫ ᱠᱟᱱ, ᱟᱹᱰᱤᱜᱟᱱ ᱦᱚᱲ ᱱᱚᱝᱠᱟ ᱦᱚᱸᱠᱚ ᱢᱤᱛᱟᱹᱧ ᱠᱟᱱᱟ, ᱟᱹᱣᱲᱤᱭᱟᱜ ᱵᱷᱤᱰᱤᱭᱳᱭ ᱵᱮᱱᱟᱣ ᱮᱫᱟ, ᱱᱩᱭ ᱫᱚ ᱯᱷᱟᱞᱛᱩ ᱛᱮ ᱵᱷᱤᱰᱤᱭᱳᱭ ᱵᱮᱱᱟᱣ ᱮᱫᱟ᱾ ᱛᱚ ᱚᱱᱟ ᱠᱚ ᱥᱟᱦᱟ ᱠᱟᱛᱮ ᱜᱮ ᱮᱠᱮᱨ ᱯᱚᱨ ᱮᱠ ᱤᱧ ᱫᱚ ᱱᱚᱝᱠᱟᱱ ᱵᱷᱤᱰᱤᱭᱳ ᱠᱚᱧ ᱟᱹᱜᱩᱭᱮᱫ ᱠᱟᱱ ᱛᱟᱦᱮᱱᱚᱜ ᱜᱮᱭᱟ, ᱵᱮᱱᱟᱣᱮᱫ ᱠᱟᱱ ᱛᱟᱦᱮᱱᱚᱜ ᱜᱮᱭᱟ᱾ ᱟᱨ ᱦᱚᱸᱜᱼᱚᱭ ᱠᱚ ᱧᱟᱢᱚᱜ ᱠᱟᱱᱟ, ᱢᱤᱫᱴᱟᱝ ᱟᱞᱟᱫᱟ ᱜᱮ ᱢᱤᱫᱴᱟᱝ ᱡᱩᱫᱟᱹ ᱜᱮ ᱨᱟᱹᱥᱠᱟᱹᱧ ᱟᱹᱭᱠᱟᱹᱣᱮᱫ ᱠᱟᱱᱟ᱾ ᱛᱚ ᱡᱟᱦᱟᱸᱭ ᱜᱟᱛᱮ ᱠᱚ, ᱟᱯᱮ ᱤᱱᱟᱹᱜ ᱯᱮ ᱜᱚᱲᱚ ᱯᱮ ᱮᱢᱚᱜ ᱠᱟᱱᱟ, ᱤᱱᱟᱹᱜ ᱯᱮ ᱥᱮᱭᱟᱨ ᱮᱫᱟ ᱵᱷᱤᱰᱤᱭᱳ, ᱤᱱᱟᱹᱜ ᱦᱚᱲ ᱠᱚ ᱧᱮᱞ ᱮᱫᱟ, ᱟᱨ ᱢᱤᱫᱴᱟᱝ ᱥᱟᱯᱳᱨᱴ ᱦᱚᱸᱧ ᱧᱟᱢᱮᱫ ᱠᱟᱱᱟ᱾ ᱛᱚ ᱡᱟᱭᱦᱳᱠ, ᱡᱚᱛᱚ ᱦᱚᱲ ᱜᱮ ᱵᱟᱰᱟᱭ ᱦᱚᱪᱚ ᱨᱮᱱᱟᱜ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮ ᱡᱮ ᱱᱩᱭ ᱜᱚᱜᱚ ᱦᱚᱲ ᱫᱚᱭ ᱧᱟᱢ ᱮᱱᱟ᱾ ᱛᱚ ᱢᱟ ᱮᱱᱠᱷᱟᱱ ᱥᱟᱱᱟᱢ ᱠᱚᱜᱮ ᱥᱟᱨᱦᱟᱣ, ᱱᱚᱝᱠᱟ ᱜᱮ ᱱᱮᱦᱚᱨ ᱟᱨᱫᱟᱥ ᱤᱧ ᱫᱚᱦᱚᱭᱟ ᱟᱯᱮ ᱥᱟᱱᱟᱢ ᱠᱚᱴᱷᱮᱱ, ᱡᱟᱦᱟᱸᱭ ᱠᱚ ᱱᱚᱝᱠᱟ ᱠᱚ ᱟᱫᱚᱜ ᱠᱟᱱ ᱛᱟᱵᱚᱱᱟ, ᱡᱟᱦᱟᱸ ᱞᱮᱠᱟᱜ ᱠᱟᱱ ᱛᱟᱵᱚᱱᱟ ᱠᱚ, ᱱᱚᱣᱟ ᱠᱷᱚᱵᱚᱨ ᱠᱚᱛᱮ ᱤᱧ ᱵᱷᱤᱰᱤᱭᱳ ᱠᱚᱛᱮᱧ ᱟᱹᱜᱩᱭᱮᱫᱟ, ᱫᱮᱠᱷᱟᱣ ᱮᱫᱟ᱾ ᱛᱚ ᱱᱚᱝᱠᱟ ᱜᱮ ᱜᱚᱲᱚ ᱮᱢᱚᱜ ᱛᱟᱵᱚᱱ ᱯᱮ, ᱡᱚᱛᱚ ᱦᱚᱲ ᱞᱟᱹᱜᱤᱫ ᱜᱮ, ᱟᱵᱚ ᱡᱚᱛᱚ ᱥᱟᱱᱛᱟᱲ ᱞᱟᱹᱜᱤᱫ ᱜᱮ ᱱᱚᱣᱟ ᱫᱚ ᱢᱤᱫᱴᱟᱝ ᱥᱟᱨᱦᱟᱣ ᱨᱮᱱᱟᱜ ᱠᱟᱹᱢᱤ ᱦᱩᱭᱩᱜᱚᱜᱼᱟ᱾ ᱟᱨ ᱡᱟᱦᱟᱸ ᱞᱮᱠᱟ ᱤᱧᱟᱹᱜ ᱵᱷᱤᱰᱤᱭᱳ ᱨᱮᱫᱚ ᱱᱚᱣᱟ ᱜᱤᱧ ᱢᱮᱱᱟ ᱡᱮ ᱟᱵᱚ ᱥᱟᱱᱛᱟᱲ ᱠᱚᱵᱚᱱ ᱡᱟᱜᱽᱨᱩᱠᱚᱜ, ᱥᱚᱪᱮᱛᱚᱱᱚᱜ᱾ ᱤᱧᱟᱹᱜ ᱵᱷᱤᱰᱤᱭᱳ ᱱᱚᱣᱟ ᱤᱫᱤ ᱠᱟᱛᱮ ᱜᱮ ᱥᱮ ᱱᱚᱝᱠᱟᱱ ᱠᱚ ᱠᱟᱛᱷᱟ ᱠᱚᱜᱮ ᱛᱟᱦᱮᱱᱟ ᱦᱟᱸᱜ᱾ ᱟᱨ ᱱᱚᱣᱟ ᱵᱷᱤᱰᱤᱭᱳ ᱨᱮᱦᱚᱸ ᱱᱚᱣᱟ